ᱢᱤᱫᱴᱟᱝ ᱦᱳᱥᱴᱮᱞ ᱨᱮ 100 ᱜᱚᱴᱟᱝ ᱥᱴᱩᱰᱮᱱᱴ ᱠᱚ ᱛᱟᱦᱮᱱ ᱠᱟᱱ ᱛᱟᱦᱮᱱᱟ᱾ ᱱᱩᱠᱩ ᱰᱮᱞᱤ ᱜᱮ ᱵᱨᱮᱠᱯᱷᱟᱥᱴ ᱨᱮ ᱠᱷᱟᱹᱡᱟᱹᱲᱤ ᱟᱨ ᱪᱷᱳᱞᱟ ᱠᱚ ᱮᱢᱟ ᱠᱚ ᱠᱟᱱ ᱛᱟᱦᱮᱱᱟ᱾ 80 ᱜᱚᱴᱟᱝ ᱥᱴᱩᱰᱮᱱᱴ ᱫᱚ ᱱᱚᱣᱟ ᱵᱨᱮᱠᱯᱷᱟᱥᱴ ᱡᱚᱢ ᱡᱚᱢ ᱛᱮᱠᱚ ᱛᱷᱟᱠᱟᱣ ᱪᱟᱵᱟ ᱞᱮᱱ ᱛᱟᱦᱮᱱᱟ, ᱟᱨ ᱵᱟᱹᱠᱤ 20 ᱜᱚᱴᱟᱝ ᱥᱴᱩᱰᱮᱱᱴ ᱫᱚ ᱠᱷᱟᱹᱡᱟᱹᱲᱤ ᱟᱨ ᱪᱷᱳᱞᱟ ᱜᱮ ᱡᱚᱢ ᱠᱚ ᱠᱩᱥᱤᱭᱟᱜ ᱠᱟᱱ ᱛᱟᱦᱮᱱᱟ᱾ ᱚᱱᱟᱛᱮ ᱱᱩᱠᱩ 80 ᱜᱚᱴᱟᱝ ᱥᱴᱩᱰᱮᱱᱴ ᱦᱳᱥᱴᱮᱞ ᱥᱩᱯᱟᱨ ᱴᱷᱮᱱ ᱠᱚ ᱚᱵᱡᱮᱠᱥᱚᱱ ᱠᱮᱜᱼᱟ᱾ ᱦᱳᱥᱴᱮᱞ ᱥᱩᱯᱟᱨ ᱵᱷᱳᱴ ᱨᱮᱱᱟᱜ ᱮ ᱵᱮᱵᱚᱥᱛᱟ ᱠᱮᱜᱼᱟ ᱡᱮ ᱡᱟᱦᱟᱸ ᱡᱚᱢᱟᱜ ᱨᱮ ᱡᱚᱛᱚ ᱠᱷᱚᱱ ᱡᱟᱹᱥᱛᱤ ᱵᱷᱳᱴ ᱦᱤᱡᱩᱜᱼᱟ, ᱱᱮᱠᱥᱴ ᱫᱤᱱ ᱠᱷᱚᱱ ᱚᱱᱟᱜᱮ ᱵᱨᱮᱠᱯᱷᱟᱥᱴ ᱨᱮᱯᱮ ᱧᱟᱢᱟ᱾ ᱴᱷᱤᱠ ᱚᱱᱠᱟ ᱞᱮᱠᱟᱛᱮ ᱦᱟᱱᱠᱩ 20 ᱜᱚᱴᱟᱝ ᱥᱴᱩᱰᱮᱱᱴ ᱫᱚ ᱡᱟᱦᱟᱸᱭ ᱠᱚᱫᱚ ᱠᱷᱟᱹᱡᱟᱹᱲᱤ ᱟᱨ ᱪᱷᱳᱞᱟ ᱜᱮᱠᱚ ᱠᱩᱥᱤᱭᱟᱜ ᱠᱟᱱ ᱛᱟᱦᱮᱱᱟ, ᱩᱱᱠᱩ ᱫᱚ ᱱᱤᱛᱚᱜ ᱦᱚᱸ ᱠᱷᱟᱹᱡᱟᱹᱲᱤ ᱟᱨ ᱪᱷᱳᱞᱟ ᱨᱮᱜᱮ ᱵᱷᱳᱴ ᱠᱚ ᱮᱢ ᱠᱮᱜᱼᱟ᱾ ᱵᱟᱹᱠᱤ 80 ᱜᱚᱴᱟᱝ ᱥᱴᱩᱰᱮᱱᱴ ᱠᱚᱫᱚ ᱴᱷᱤᱠ ᱱᱚᱝᱠᱟ ᱵᱷᱳᱴ ᱠᱚ ᱮᱢ ᱠᱮᱜᱼᱟ᱾ 18 ᱜᱚᱴᱟᱝ ᱥᱴᱩᱰᱮᱱᱴ ᱫᱚ ᱰᱟᱞ ᱯᱩᱨᱤ ᱨᱮ, 16 ᱥᱴᱩᱰᱮᱱᱴ ᱫᱚ ᱯᱚᱨᱚᱴᱟ ᱟᱨ ᱥᱚᱵᱽᱡᱤ ᱨᱮ, 13 ᱥᱴᱩᱰᱮᱱᱴ ᱫᱚ ᱨᱩᱴᱤ ᱥᱚᱵᱽᱡᱤ, 11 ᱥᱴᱩᱰᱮᱱᱴ ᱫᱚ ᱯᱷᱨᱩᱴᱥ, 10 ᱜᱚᱴᱟᱝ ᱥᱴᱩᱰᱮᱱᱴ ᱫᱚ ᱱᱩᱰᱩᱞᱥ, 7 ᱜᱚᱴᱟᱝ ᱥᱴᱩᱰᱮᱱᱴ ᱫᱚ ᱵᱟᱴᱟᱨ ᱴᱳᱥᱴ ᱟᱨ ᱢᱚᱬᱮ ᱜᱚᱴᱟᱝ ᱥᱴᱩᱰᱮᱱᱴ ᱫᱚ ᱤᱰᱞᱤ ᱨᱮ᱾ ᱢᱩᱪᱟᱹᱫ ᱨᱮ ᱨᱮᱡᱟᱞᱴ ᱧᱮᱞ ᱧᱟᱢ ᱱᱟ, ᱦᱟᱱᱠᱩ 20 ᱜᱚᱴᱟᱝ ᱥᱴᱩᱰᱮᱱᱴ ᱜᱮᱠᱚ ᱡᱤᱛᱠᱟᱹᱨ ᱮᱱᱟ᱾ ᱚᱱᱟᱛᱮ ᱦᱳᱥᱴᱮᱞ ᱥᱩᱯᱟᱨ ᱱᱮᱠᱥᱴ ᱫᱤᱱ ᱠᱷᱚᱱ ᱟᱨᱦᱚᱸ ᱠᱷᱟᱹᱡᱟᱹᱲᱤ ᱟᱨ ᱪᱷᱳᱞᱟ ᱜᱮ ᱵᱨᱮᱠᱯᱷᱟᱥᱴ ᱨᱮ ᱮᱢᱟᱜ ᱠᱚᱣᱟᱭ᱾ ᱱᱚᱣᱟ ᱦᱩᱰᱤᱧ ᱠᱟᱹᱦᱱᱤ ᱠᱷᱚᱱ ᱢᱤᱫᱴᱟᱝ ᱡᱤᱱᱤᱥ ᱠᱞᱤᱭᱟᱨᱞᱤ ᱵᱩᱡᱽ ᱧᱟᱢ ᱱᱟ ᱡᱮ ᱛᱤᱱᱟᱹᱜ ᱫᱤᱱ 80% ᱢᱟᱹᱱᱢᱤ ᱟᱠᱚᱣᱟᱜ ᱱᱤᱡᱮᱨᱟᱜ ᱱᱟᱯᱟᱭ ᱞᱟᱹᱜᱤᱫ ᱟᱠᱚ ᱟᱠᱚ ᱞᱮᱠᱟ ᱛᱮᱠᱚ ᱛᱟᱦᱮᱱᱟ᱾